ᱛᱤᱱᱟᱹᱜ ᱥᱤᱵᱤᱞ ᱞᱮ ᱧᱩᱭᱮᱫᱟ? ᱥᱤᱵᱤᱞ ᱥᱮ ᱵᱟᱝ? ᱦᱮᱸ, ᱴᱷᱤᱠ ᱜᱮᱭᱟ ᱱᱚᱰᱮ᱾ ᱴᱷᱤᱠ ᱜᱮᱭᱟ? ᱥᱤᱵᱤᱞ ᱜᱮᱭᱟ, ᱦᱮᱸ᱾ ᱟᱪᱪᱷᱟ᱾ ᱦᱟᱸᱰᱮ ᱵᱚᱱ ᱧᱩ ᱠᱮᱫ ᱚᱱᱟ ᱠᱷᱚᱱ ᱫᱚ ᱱᱚᱰᱮ ᱫᱚ ᱵᱮᱥ ᱜᱮ ᱵᱩᱡᱷᱟᱹᱜ ᱠᱟᱱ ᱫᱚ᱾ ᱯᱚᱭᱥᱟ ᱠᱚ ᱮᱢ ᱵᱟᱲᱟ ᱟᱠᱚᱣᱟ, ᱟᱫᱚ ᱱᱤᱛᱚᱜ ᱫᱚ ᱚᱱᱟᱨᱮ ᱪᱟ ᱱᱚᱛᱮ ᱦᱟᱹᱴᱤᱧ ᱮᱫᱟ ᱱᱩᱭ᱾ ᱠᱚ, ᱛᱮᱦᱮᱧ ᱫᱚ ᱱᱚᱣᱟ ᱫᱷᱟᱱᱵᱟᱫᱽ, ᱱᱚᱣᱟ ᱡᱷᱟᱹᱨᱤᱭᱟᱹ ᱮᱨᱤᱭᱟ ᱨᱮᱱᱟᱜ ᱰᱤᱜᱽᱨᱤ ᱠᱚᱞᱮᱡᱽ ᱱᱚᱰᱮ ᱞᱤᱧ ᱦᱮᱡ ᱟᱠᱟᱱᱟ᱾ ᱱᱚᱜᱼᱚᱭ ᱯᱮ ᱧᱮᱞᱮᱫ ᱠᱟᱱᱟ ᱱᱚᱰᱮ᱾ ᱟᱨ ᱱᱚᱛᱮ ᱫᱚᱠᱚ ᱫᱟᱠᱟ ᱩᱛᱩ ᱵᱟᱲᱟ ᱟᱞᱮ ᱠᱟᱱᱟ ᱱᱚᱛᱮ ᱫᱚ᱾ ᱟᱫᱚ ᱱᱩᱭ ᱛᱟᱹᱞᱤᱧ ᱛᱮᱦᱮᱧ ᱫᱚᱞᱤᱧ ᱫᱚᱞ ᱠᱟᱱᱟ᱾ ᱛᱮᱦᱮᱧ ᱫᱚ ᱦᱳᱭ᱾ ᱦᱳᱭ, ᱡᱷᱟᱹᱨᱤᱭᱟᱹ ᱮᱨᱤᱭᱟ ᱞᱤᱧ ᱪᱟᱞᱟᱜ ᱠᱟᱱᱟ ᱢᱤᱫ ᱜᱷᱟᱹᱲᱤᱡ᱾ ᱟᱫᱚ ᱱᱚᱣᱟ ᱡᱷᱟᱹᱨᱤᱭᱟᱹ ᱫᱷᱟᱱᱵᱟᱫᱽ ᱨᱮᱭᱟᱜ ᱵᱟᱡᱟᱨ ᱪᱮᱫ ᱞᱮᱠᱟ, ᱚᱱᱟ ᱞᱤᱧ ᱧᱮᱞ ᱦᱚᱪᱚ ᱯᱮᱭᱟ᱾ ᱟᱫᱚ ᱵᱞᱚᱜ ᱨᱮ ᱞᱟᱜᱟᱣ ᱜᱮ ᱛᱟᱦᱮᱱ ᱛᱟᱵᱚᱱ ᱯᱮ᱾ ᱪᱚᱞᱚ ᱞᱤᱧ ᱧᱮᱞ ᱦᱚᱪᱚ ᱯᱮᱭᱟ, ᱢᱟᱲᱟᱝ ᱞᱮᱱ ᱜᱮᱞᱤᱧ᱾ ᱱᱚᱣᱟ ᱫᱚ ᱜᱮᱴ ᱠᱟᱱᱟ, ᱱᱚᱰᱮ ᱞᱤᱧ ᱩᱰᱩᱝᱚᱜ ᱠᱟᱱᱟ᱾ ᱱᱩᱭ ᱦᱚᱸ ᱞᱟᱦᱟ ᱞᱟᱦᱟᱛᱮ ᱱᱩᱭ ᱯᱮ ᱧᱮᱞᱮ ᱠᱟᱱᱟ, ᱱᱩᱭ ᱢᱤᱫᱴᱮᱡ ᱠᱚᱲᱟ᱾ ᱚᱸᱰᱮ ᱠᱷᱚᱱ ᱞᱮ ᱪᱟᱞᱟᱜᱼᱟ᱾ ᱟᱨ ᱚᱠᱟ ᱥᱮᱫ ᱨᱮ ᱵᱟᱡᱟᱨ ᱠᱚ ᱪᱮᱫ ᱞᱮᱠᱟ ᱢᱚᱡᱽ ᱢᱮᱱᱟᱜᱼᱟ, ᱫᱷᱟᱱᱵᱟᱫᱽ ᱡᱷᱟᱹᱨᱤᱭᱟᱹ ᱵᱟᱡᱟᱨ, ᱚᱱᱟ ᱞᱤᱧ ᱧᱮᱞ ᱦᱚᱪᱚ ᱯᱮᱭᱟ᱾ ᱱᱚᱰᱮ ᱩᱰᱩᱝ ᱮᱱ ᱛᱟᱵᱚᱱᱟ᱾ ᱵᱟᱡᱟᱨ ᱥᱮᱫ ᱞᱤᱧ ᱛᱤᱭᱳᱜ ᱟᱠᱟᱫ, ᱢᱤᱫ ᱵᱟᱨ ᱥᱟᱣᱫᱟ ᱱᱚᱛᱮ ᱨᱮ ᱧᱮᱞᱚᱜ ᱠᱟᱱᱟ, ᱮᱱᱠᱟ ᱦᱟᱱᱛᱮ ᱴᱮᱢᱯᱩ ᱠᱚ ᱛᱤᱸᱜᱩ ᱵᱟᱲᱟ ᱟᱠᱟᱫᱟ᱾ ᱟᱫᱚ ᱚᱠᱟ ᱥᱮᱫ ᱨᱮ ᱪᱮᱫ ᱠᱚ ᱵᱟᱡᱟᱨ ᱦᱟᱸᱜ ᱞᱤᱧ ᱧᱮᱞ ᱦᱚᱪᱚ ᱯᱮᱭᱟ, ᱞᱟᱜᱟᱣ ᱨᱮᱜᱮ ᱢᱮᱱᱟᱜ ᱞᱤᱧᱟ᱾ ᱞᱤᱧ ᱪᱟᱞᱟᱜ ᱠᱟᱱᱟ ᱜᱟᱛᱮ ᱠᱚ, ᱚᱠᱟ ᱥᱮᱫ ᱨᱮ ᱪᱟ ᱠᱚ ᱵᱮᱱᱟᱣ ᱟᱠᱟᱫ, ᱱᱚᱰᱮ ᱫᱚ ᱰᱷᱮᱨ ᱵᱟᱹᱞᱤᱧ ᱧᱮᱞ ᱟᱠᱟᱫᱟ᱾ ᱱᱚᱜᱼᱚ ᱱᱟ ᱠᱚᱨᱮ ᱧᱮᱞᱚᱜ ᱠᱟᱱᱟ, ᱚᱠᱟ ᱴᱷᱮᱱ ᱦᱟᱸᱜ ᱟᱪᱪᱷᱟ ᱞᱤᱧ ᱧᱮᱞ ᱦᱚᱪᱚ ᱯᱮᱭᱟ, ᱪᱟ ᱧᱩ ᱚᱠᱟ ᱥᱮᱫ ᱨᱮ ᱦᱩᱭᱩᱜᱼᱟ᱾ ᱠᱚᱣᱟᱜ ᱞᱤᱧ ᱜᱮ, ᱟᱫᱚ ᱱᱩᱭᱮ ᱢᱮᱱᱫᱟ ᱥᱤᱵᱤᱞ ᱫᱚ ᱵᱟᱝ ᱥᱤᱵᱤᱞ ᱠᱟᱱᱟ᱾ ᱟᱫᱚ ᱧᱩ ᱞᱮᱜᱟ ᱞᱟᱹᱜᱤᱫ ᱪᱮᱫ ᱞᱮᱠᱟ ᱥᱤᱵᱤᱞ ᱠᱟᱱᱟ ᱢᱮᱱᱛᱮ᱾ ᱚᱱᱟ ᱫᱚ ᱡᱳᱲᱟ ᱯᱩᱠᱩᱨ ᱵᱟᱡᱟᱨ ᱨᱮᱭᱟᱜ ᱪᱟᱭ ᱠᱟᱱᱟ᱾ ᱡᱷᱟᱹᱨᱤᱭᱟᱹ᱾ ᱧᱩ ᱞᱟᱹᱜᱤᱫ ᱞᱤᱧ᱾ ᱟᱨ ᱛᱷᱚᱛᱱᱟ ᱠᱚᱧ ᱞᱚᱭ ᱱᱟ᱾ ᱧᱮᱞ ᱯᱮ, ᱱᱤᱭᱟᱹ ᱠᱚᱨᱮ ᱜᱮ ᱥᱚᱵᱽᱡᱤ ᱠᱚ, ᱪᱮᱫ ᱠᱚ, ᱡᱚᱞ ᱠᱚ ᱟᱨ ᱫᱟᱜ ᱠᱚ ᱪᱮᱫ ᱠᱚᱞᱮ ᱠᱤᱨᱤᱧᱟ᱾ ᱟᱨ ᱞᱟᱦᱟ ᱥᱮᱫ ᱫᱚ ᱵᱷᱤᱲ ᱧᱚᱜ ᱜᱮᱭᱟ, ᱦᱟᱱᱮ ᱯᱮ ᱧᱮᱞ ᱮᱫᱟ᱾ ᱟᱫᱚ ᱱᱚᱝᱠᱟ ᱛᱮ ᱚᱠᱟ ᱥᱮᱫ ᱞᱮ ᱪᱟᱞᱟᱜᱼᱟ, ᱚᱱᱛᱮ ᱞᱮ ᱧᱮᱞ ᱦᱚᱪᱚ ᱯᱮᱭᱟ᱾ ᱠᱚ ᱟᱛᱟ ᱵᱟᱲᱟᱭᱟ, ᱚᱱᱟ ᱟᱛᱟ ᱞᱮ ᱡᱚᱢ ᱛᱟᱭ ᱞᱟᱹᱜᱤᱫ ᱱᱚᱰᱮ᱾ ᱪᱟᱠᱷᱱᱟ ᱟᱛᱟ, ᱧᱩᱛ ᱧᱩᱛ ᱨᱮᱞᱮ ᱠᱤᱨᱤᱧ ᱞᱟᱹᱜᱤᱫ᱾ ᱪᱚᱴᱚᱨ ᱢᱚᱴᱚᱨ ᱚᱱᱟ ᱠᱚᱨᱮ ᱟᱛᱟᱣ ᱠᱟᱫᱟ ᱠᱚ᱾ ᱱᱚᱰᱮ ᱱᱟᱥᱛᱟ ᱟᱹᱜᱩ ᱠᱮᱫ ᱛᱟᱞᱮᱭᱟ ᱱᱚᱣᱟ ᱠᱩᱥᱤᱭᱟᱹᱰᱤ᱾ ᱦᱮᱸ᱾ ᱱᱟᱥᱛᱟ ᱞᱮ ᱡᱚᱢ ᱞᱟᱹᱜᱤᱫ ᱱᱚᱰᱮ ᱡᱚᱛᱚ ᱦᱚᱲᱮ ᱦᱟᱹᱴᱤᱧ ᱵᱟᱲᱟ ᱟᱞᱮ ᱠᱟᱱᱟ᱾ ᱢᱟ ᱦᱚᱸ, ᱟᱢ ᱫᱚᱢ ᱯᱟᱲᱦᱟᱜ ᱠᱟᱱᱟ ᱥᱮ ᱵᱟᱝ? ᱯᱟᱲᱦᱟᱣ ᱮᱱᱟ᱾ ᱯᱟᱲᱦᱟᱣ ᱮᱱᱟᱢ ᱡᱚᱛᱚ ᱦᱚᱲ? ᱦᱮᱸ, ᱱᱚᱣᱟ ᱫᱚ ᱪᱟᱠᱷᱱᱟ ᱠᱟᱱ ᱛᱟᱞᱮᱭᱟ, ᱪᱚᱴᱚᱨ ᱢᱚᱴᱚᱨ ᱡᱚᱢ ᱵᱟᱲᱟ ᱞᱟᱹᱜᱤᱫ ᱞᱮ᱾ ᱪᱟᱠᱷᱱᱟ ᱡᱚᱢ ᱡᱚᱢ ᱛᱮ ᱡᱚᱛᱚ ᱦᱚᱲ ᱞᱮ ᱦᱤᱡᱩᱜ ᱠᱟᱱᱟ, ᱩᱱᱠᱩ ᱛᱟᱭᱚᱢ ᱛᱟᱭᱚᱢ ᱛᱮ ᱱᱩᱠᱩ ᱯᱮ ᱧᱮᱞᱮᱫ ᱠᱚ ᱱᱩᱠᱩ᱾ ᱛᱤᱱᱟᱹᱜ ᱛᱟᱯᱟᱜ ᱫᱟ ᱚᱸᱰᱮ, ᱞᱚᱪᱟ ᱫᱟ ᱛᱟᱯᱟᱜ ᱫᱟ᱾ ᱟᱹᱰᱤ ᱥᱤᱵᱤᱞ ᱠᱟᱱᱟ᱾ ᱢᱟ ᱧᱮᱞ ᱢᱮ᱾ ᱡᱚᱢ ᱡᱚᱢ ᱛᱮᱞᱮ ᱪᱟᱞᱟᱜ ᱠᱟᱱ ᱛᱟᱵᱚᱱᱟ, ᱱᱚᱛᱮ ᱞᱟᱦᱟ ᱥᱮᱫ ᱟᱨᱦᱚᱸ ᱵᱟᱡᱟᱨ ᱞᱮ ᱧᱮᱞ ᱦᱚᱪᱚ ᱯᱮᱭᱟ᱾ ᱠᱟᱨᱞᱟ ᱦᱟᱛᱟᱣ ᱜᱟᱛᱮ ᱠᱚ, ᱟᱫᱚ ᱧᱮᱞᱮᱫ ᱠᱟᱱ ᱛᱟᱞᱮ ᱠᱩᱥᱤᱭᱟᱜ ᱥᱮ ᱵᱟᱞᱮ ᱠᱩᱥᱤᱭᱟᱜᱼᱟ, ᱟᱫᱚ ᱡᱷᱤᱸᱜᱟᱹ ᱞᱮ ᱦᱟᱛᱟᱣ ᱮᱫᱟ ᱱᱚᱰᱮ ᱱᱩᱭ ᱴᱷᱮᱡ᱾ ᱳᱡᱚᱱ ᱮᱠᱫᱚᱢ᱾ ᱟᱫᱚ ᱛᱤᱨᱮ ᱵᱷᱚᱨᱟᱣ ᱠᱟᱫᱟ ᱩᱱᱤ᱾ ᱦᱮᱸ, ᱚᱱᱮ ᱪᱚ᱾ ᱢᱟ ᱱᱟ ᱟᱛᱟᱝ ᱢᱮ᱾ ᱠᱟᱨᱞᱟ ᱞᱮ ᱦᱟᱛᱟᱣ ᱞᱟᱹᱜᱤᱫ ᱱᱚᱰᱮ᱾ ᱵᱟᱪᱷᱟᱣᱮᱫ ᱠᱟᱱ ᱛᱟᱞᱮᱭᱟ᱾ ᱟᱹᱰᱤ ᱫᱚᱨ ᱜᱟᱛᱮ ᱠᱚ, 15 ᱴᱟᱠᱟ ᱯᱳᱣᱟ᱾ ᱟᱫᱚ ᱛᱤᱱᱟᱹᱜ ᱜᱟᱱ ᱞᱮ ᱡᱚᱢᱟ ᱢᱚᱪᱟ ᱯᱷᱮᱨᱟᱣ ᱞᱟᱹᱜᱤᱫ ᱱᱚᱣᱟ? ᱞᱮ ᱡᱚᱢ ᱮᱫᱟ᱾ ᱟᱫᱚ ᱚᱱᱟᱛᱮ ᱠᱟᱨᱞᱟ ᱦᱟᱛᱟᱣ ᱞᱟᱜᱟᱣ ᱠᱟᱱᱟ᱾ ᱵᱟᱡᱟᱨ ᱫᱚ ᱟᱹᱰᱤ ᱠᱟᱡᱟᱠ ᱜᱮ ᱵᱷᱤᱲ ᱜᱮᱭᱟ, ᱚᱱᱮ ᱯᱮ ᱧᱮᱞ ᱮᱫᱟ᱾ ᱢᱚᱪᱟ, ᱢᱚᱪᱟ ᱢᱚᱪᱟ ᱠᱚ ᱵᱟᱹᱲᱤᱡ ᱪᱟᱵᱟᱣ ᱟᱠᱟᱱ ᱛᱟᱞᱮᱭᱟ ᱡᱤᱞ ᱦᱟᱹᱠᱩ ᱡᱚᱢ ᱛᱮ᱾ ᱟᱫᱚ ᱚᱱᱟᱛᱮ ᱠᱟᱨᱞᱟ ᱞᱮ ᱦᱟᱛᱟᱣ ᱮᱫᱟ᱾ ᱱᱚᱜᱼᱚᱭ ᱱᱚᱛᱮ ᱵᱚᱱ ᱧᱮᱞᱟ ᱠᱟᱨᱞᱟ ᱦᱟᱛᱟᱣ᱾ ᱟᱫᱚ ᱩᱱᱤ ᱳᱡᱚᱱᱮᱫ ᱠᱟᱱᱟ ᱚᱸᱰᱮ᱾ ᱯᱚᱭᱥᱟ ᱠᱚᱭ ᱮᱢ ᱵᱟᱲᱟᱣᱟᱫ ᱠᱚᱣᱟ, ᱟᱫᱚ ᱱᱤᱛᱚᱜ ᱫᱚ ᱚᱱᱟᱨᱮ ᱵᱷᱚᱨᱟᱣ ᱟᱞᱮ ᱠᱟᱱᱟ ᱯᱞᱟᱥᱴᱤᱠ ᱨᱮ᱾ ᱯᱞᱟᱥᱴᱤᱠ ᱨᱮ ᱵᱷᱚᱨᱟᱣ ᱠᱟᱛᱮ ᱟᱫᱚᱞᱮ ᱥᱟᱵ ᱠᱟᱛᱮ ᱞᱮ ᱢᱚᱰᱟᱭᱮᱱ ᱜᱮ᱾ ᱩᱱᱤ ᱛᱤᱸᱜᱩ ᱟᱠᱟᱱ ᱛᱟᱞᱮᱭᱟ ᱚᱸᱰᱮ, ᱟᱫᱚ ᱚᱱᱟᱞᱮ ᱵᱷᱚᱨᱟᱣᱟ ᱱᱤᱛᱚᱜ ᱫᱚ, ᱟᱨᱞᱮ ᱢᱚᱰᱟᱜᱼᱟ᱾ ᱧᱩ ᱞᱮ ᱦᱮᱡ ᱟᱠᱟᱱᱟ, ᱪᱟ ᱞᱮ ᱧᱩᱭ ᱞᱟᱹᱜᱤᱫ ᱛᱷᱚᱲᱟ ᱜᱟᱱ᱾ ᱱᱚᱜᱼᱚᱭ ᱟᱹᱜᱩᱭᱮᱫᱟ ᱪᱟ ᱱᱚᱰᱮ᱾ ᱪᱟ ᱱᱚᱛᱮ ᱦᱟᱹᱴᱤᱧ ᱮᱫᱟ ᱱᱩᱭ᱾ ᱛᱤᱱᱟᱹᱜ ᱥᱤᱵᱤᱞ ᱞᱮ ᱧᱩᱭᱮᱫᱟ? ᱥᱤᱵᱤᱞ ᱥᱮ ᱵᱟᱝ? ᱱᱚᱰᱮ ᱴᱷᱤᱠ ᱜᱮᱭᱟ, ᱱᱚᱰᱮ᱾ ᱴᱷᱤᱠ ᱜᱮᱭᱟ? ᱥᱤᱵᱤᱞ ᱜᱮᱭᱟ, ᱦᱮᱸ᱾ ᱟᱪᱪᱷᱟ᱾ ᱦᱟᱸᱰᱮ ᱵᱚᱱ ᱧᱩ ᱠᱮᱫ ᱫᱚ, ᱚᱱᱟ ᱠᱷᱚᱱ ᱫᱚ ᱱᱚᱰᱮ ᱫᱚ ᱵᱮᱥ ᱜᱮ ᱵᱩᱡᱷᱟᱹᱜ ᱠᱟᱱ ᱫᱚ᱾ ᱢᱚᱡᱽ ᱜᱮ ᱵᱩᱡᱷᱟᱹᱜ ᱠᱟᱱᱟ? ᱦᱳᱭ᱾ ᱱᱚᱰᱮ ᱢᱮᱱᱫᱟ ᱜᱟᱛᱮ ᱠᱚ, ᱱᱩᱭ ᱫᱚ ᱢᱚᱡᱽ ᱜᱮ ᱥᱤᱵᱤᱞ ᱠᱟᱱᱟ᱾ ᱟᱫᱚ ᱤᱧ ᱦᱚᱸᱧ ᱧᱩ ᱞᱮᱜᱟᱭ ᱛᱟᱵᱚᱱ ᱞᱟᱹᱜᱤᱫ, ᱱᱚᱜᱼᱚᱭ ᱥᱩᱨ ᱠᱟᱣᱫᱤᱧᱟ ᱠᱚ ᱱᱚᱣᱟ ᱪᱟ᱾ ᱟᱫᱚ ᱧᱩ ᱞᱟᱹᱜᱤᱫ ᱛᱚᱵᱮ᱾ ᱦᱟᱱᱛᱮ ᱨᱮᱢ ᱧᱮᱞ ᱠᱮᱫᱟ? ᱱᱚᱜᱼᱚᱭ ᱱᱚᱣᱟ ᱠᱚ ᱡᱚᱢ ᱟᱵᱚ ᱥᱮᱫ ᱢᱮᱱᱟᱜ ᱜᱮᱭᱟ, ᱟᱨ ᱞᱮ ᱧᱩᱭ ᱞᱟᱹᱜᱤᱫ ᱱᱚᱜᱼᱚᱭ᱾ ᱱᱚᱰᱮ ᱚᱱᱟ ᱦᱟᱥᱟ ᱠᱟᱞᱟᱨ ᱠᱚ ᱞᱚᱞᱚ᱾ ᱛᱤᱧ ᱯᱮ ᱫᱚᱢ ᱪᱟ ᱞᱤᱧ ᱧᱩ ᱠᱮᱫᱟ᱾ ᱱᱩᱭ ᱢᱮᱱᱫᱟ ᱯᱮ ᱫᱚᱢ ᱪᱟ ᱞᱤᱧ ᱞᱚᱞᱚ ᱠᱮᱫᱟ᱾ ᱱᱚᱰᱮ ᱪᱮᱫ ᱞᱮᱠᱟ ᱪᱟ, ᱚᱱᱟ ᱦᱟᱥᱟ ᱠᱟᱞᱟᱨ ᱠᱚ ᱞᱚᱞᱚᱭᱮᱫᱟ, ᱧᱩ ᱞᱟᱹᱜᱤᱫ ᱞᱤᱧ᱾ ᱪᱟ ᱧᱩ ᱧᱩ ᱛᱮ ᱞᱟᱸᱜᱟ ᱪᱟᱵᱟᱣ ᱠᱟᱱᱟ᱾ ᱪᱮᱫ ᱞᱮᱠᱟ ᱪᱟ ᱠᱚ ᱚᱸᱰᱮ ᱥᱟᱵ ᱠᱟᱫᱟ ᱧᱮᱞ ᱯᱮ᱾ ᱚᱱᱟ ᱪᱟ ᱞᱤᱧ ᱧᱩ ᱞᱟᱹᱜᱤᱫ, ᱟᱫᱚ ᱤᱧ ᱦᱚᱸ ᱢᱟᱱᱮ ᱦᱟᱺᱰᱤ ᱯᱟᱹᱨᱣᱟᱹ ᱠᱚᱢᱟ ᱵᱟᱝ ᱜᱮ ᱜᱟᱱᱚᱜᱼᱟ, ᱟᱫᱚ ᱚᱱᱟᱛᱮ ᱪᱟ ᱞᱤᱧ ᱧᱩᱭᱮᱫᱼᱟ᱾ ᱪᱟ ᱞᱤᱧ ᱧᱩᱭᱮᱫᱟ, ᱚᱱᱟᱛᱮ ᱧᱩ ᱞᱟᱹᱜᱤᱫ ᱞᱤᱧ ᱚᱱᱟ ᱪᱟᱭ ᱦᱚᱸ᱾ ᱱᱚᱰᱮ ᱪᱟ ᱠᱟᱱ ᱛᱟᱹᱞᱤᱧᱟ, ᱱᱚᱜᱼᱚ ᱫᱚᱠᱟᱱ ᱨᱮᱭᱟᱜ ᱱᱚᱜᱼᱚᱭ᱾ ᱠᱚ ᱵᱟᱡᱟᱨ ᱞᱤᱧ ᱫᱟᱬᱟ ᱵᱟᱲᱟ ᱠᱮᱫᱟ, ᱟᱫᱚ ᱱᱚᱛᱮ ᱞᱤᱧ ᱦᱤᱡᱩᱜ ᱠᱟᱱ ᱛᱟᱦᱮᱱᱟ, ᱚᱱᱛᱮ ᱨᱮ ᱮᱠᱥᱤᱰᱮᱱᱴ ᱦᱩᱭ ᱠᱟᱱᱟ, ᱚᱸᱰᱮ ᱫᱚ ᱵᱟᱹᱧ ᱧᱮᱞ ᱦᱚᱪᱚ ᱫᱟᱲᱮᱭᱟᱜ ᱯᱮᱭᱟ, ᱟᱹᱰᱤ ᱵᱷᱤᱲ ᱛᱟᱦᱮᱸ ᱠᱟᱱᱟ, ᱚᱱᱟ ᱤᱭᱟᱹᱛᱮ ᱵᱟᱹᱞᱤᱧ ᱧᱮᱞ ᱦᱚᱪᱚ ᱞᱮᱫ ᱯᱮᱭᱟ᱾ ᱟᱫᱚ ᱱᱤᱛᱚᱜ ᱫᱚ ᱚᱠᱟ ᱡᱟᱭᱜᱟ ᱨᱮ ᱛᱟᱦᱮᱱ ᱦᱩᱭᱩᱜ ᱠᱟᱱᱟ, ᱚᱸᱰᱮ ᱞᱤᱧ ᱢᱚᱰᱟᱭᱮᱱᱟ᱾ ᱟᱫᱚ ᱛᱤᱦᱤᱧ ᱫᱚ ᱱᱤᱝᱠᱟ ᱜᱮ, ᱟᱨᱦᱚᱸ ᱫᱟᱨᱟᱭ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ᱾